ᱞᱟᱦᱟ ᱥᱮᱫ ᱤᱭᱟᱹᱜ ᱠᱟᱱ ᱛᱤᱧᱟᱹ᱾ ᱞᱟᱦᱟ ᱥᱮᱫ ᱪᱟᱞᱟᱜ ᱠᱟᱱᱟ᱾ ᱞᱟᱦᱟ ᱥᱮᱫ ᱪᱮᱫᱟᱜ? ᱛᱚ ᱱᱚᱰᱮ ᱫᱚᱯᱮ ᱧᱮᱞ ᱫᱟᱲᱮᱭᱟᱜᱼᱟ, ᱢᱤᱫ ᱜᱷᱟᱹᱲᱤ ᱵᱟᱫ ᱦᱟᱸᱜ ᱥᱟᱠᱟᱢ ᱚᱲᱮᱡ ᱦᱩᱭᱩᱜᱼᱟ᱾ ᱛᱚ ᱟᱵᱚ ᱥᱟᱱᱛᱟᱲ ᱥᱟᱶᱛᱟ ᱨᱮ ᱚᱠᱟ ᱞᱮᱠᱟ ᱦᱩᱭᱩᱜ ᱠᱟᱱᱟ? ᱯᱮ ᱧᱮᱞ᱾ ᱚᱠᱚᱭ ᱢᱤᱫᱴᱮᱱ ᱞᱟᱭᱤᱠ ᱠᱮᱫ ᱛᱤᱧᱟᱹ? ᱚᱠᱚᱭ ᱞᱟᱭᱤᱠ ᱪᱚᱠᱚ ᱧᱮᱞᱮᱫ ᱢᱮ᱾ ᱡᱟᱶᱟᱭ ᱠᱚᱲᱟ ᱜᱷᱟᱹᱲᱤᱡ ᱢᱟ ᱜᱩᱲ ᱡᱚᱢ ᱜᱷᱟᱹᱲᱤᱡ ᱢᱟ ᱟᱪᱪᱷᱟ ᱡᱩᱛ ᱜᱮᱭᱟ᱾ ᱟᱨ ᱛᱮᱦᱮᱧ ᱢᱟ ᱢᱤᱫᱴᱟᱝ ᱯᱟᱴᱷᱮ ᱞᱟᱹᱜᱤᱫ ᱯᱟᱹᱧᱪᱤ ᱵᱟᱭ ᱡᱚᱜᱟᱲ ᱫᱟᱲᱮᱭᱟᱜ ᱠᱟᱱᱟ᱾ ᱚᱠᱟ ᱠᱷᱚᱡ ᱠᱟᱹᱢᱤᱭᱟ? ᱠᱟᱹᱢᱤ ᱜᱮ ᱮᱴᱟᱜ ᱠᱟᱹᱢᱤ ᱠᱟᱹᱢᱤ ᱱᱚᱰᱮ ᱫᱚ ᱵᱟᱹᱦᱩ ᱠᱚᱫᱚ ᱢᱚᱬᱮ ᱦᱚᱲᱮ ᱤᱫᱤ ᱟᱠᱟᱫ ᱠᱚ ᱯᱮᱭᱟ ᱜᱟᱹᱰᱤ ᱨᱤᱡᱟᱨᱵᱷ ᱠᱟᱛᱮ᱾ ᱟᱨ ᱱᱤᱛᱚᱜ ᱫᱚ ᱱᱚᱣᱟᱭ ᱦᱚᱨᱚᱜ ᱮᱫᱟ ᱱᱚᱣᱟ ᱞᱟᱹᱜᱤᱫ᱾ ᱟᱫᱚ ᱱᱚᱣᱟ ᱠᱟᱹᱢᱤ ᱫᱚ ᱡᱩᱛᱩᱜᱼᱟ ᱚᱱᱠᱟ ᱥᱚᱢᱚᱭ ᱫᱚ? ᱦᱟᱹᱠᱩ ᱟᱨᱮᱡ ᱜᱩᱰᱩ ᱞᱟᱜᱽᱲᱮ ᱚᱱᱟ ᱠᱚᱫᱚ ᱚᱱᱠᱟ ᱥᱚᱢᱚᱭ ᱫᱚ ᱡᱩᱛᱩᱜᱼᱟ? ᱟᱫᱚ ᱱᱤᱛᱚᱜ ᱴᱷᱤᱠ ᱜᱮᱭᱟ, ᱱᱩᱭ ᱢᱮᱱᱫᱟ ᱵᱟᱠᱥᱟ ᱨᱮ ᱦᱮᱱᱟᱜᱼᱟ ᱥᱮ ᱵᱟᱹᱱᱩᱜᱼᱟ᱾ ᱠᱚᱢᱮᱱᱴ ᱠᱚ ᱛᱟᱞᱟᱝ ᱧᱮᱞᱟ, ᱟᱞᱟᱝ ᱫᱚ ᱧᱮᱞᱟ ᱵᱚᱞᱮ᱾ ᱩᱱᱤ ᱵᱟᱭ ᱦᱮᱡ ᱞᱮᱱᱠᱷᱟᱱ ᱛᱟᱞᱟᱝ ᱫᱚ ᱵᱟᱝ᱾ ᱢᱟᱹᱡᱷᱤ ᱦᱟᱲᱟᱢ ᱠᱷᱩᱵ ᱵᱷᱟᱜᱮ ᱛᱮ ᱵᱟᱲᱟᱭᱟ᱾ ᱢᱟᱹᱡᱷᱤ ᱦᱟᱲᱟᱢ ᱠᱷᱩᱵ ᱵᱷᱟᱜᱮ ᱛᱮ ᱵᱟᱲᱟᱭᱟ, ᱢᱟᱹᱡᱷᱤ ᱦᱟᱲᱟᱢᱟᱜ ᱚᱲᱟᱜ ᱫᱚ ᱥᱮᱛᱟᱜ ᱵᱩᱴᱟᱹ ᱥᱮᱫ ᱦᱮᱱᱟᱜ᱾ ᱛᱚᱵᱮ ᱢᱟᱹᱡᱷᱤ ᱦᱟᱲᱟᱢ, ᱵᱟᱹᱦᱩ ᱦᱟᱲᱟᱢ᱾ तो हेलो गाइस, यहाँ पर आप लोग देख सकते हैं संताल समाज का जो यहाँ पर शादी तोड़ा जा रहा है यहाँ पर। ᱟᱵᱚ ᱨᱚᱲ ᱞᱟᱹᱠᱛᱤ ᱫᱚ ᱪᱮᱫ ᱠᱟᱱ ᱛᱟᱢᱟ? ᱛᱟᱞᱟᱨᱮ ᱨᱚᱲ ᱞᱟᱹᱠᱛᱤ ᱵᱩᱫᱽᱫᱷᱤ ᱵᱟᱝ ᱦᱩᱭᱩᱜ ᱠᱟᱱ ᱛᱟᱢᱟ᱾ ᱟᱫᱚ ᱵᱮᱲᱟ ᱢᱟᱹᱡᱷᱤ ᱵᱟᱵᱟ ᱟᱨ ᱵᱚᱲᱢᱩᱲᱤ ᱢᱟᱹᱡᱷᱤ ᱵᱟᱵᱟ, ᱟᱞᱟᱝ ᱢᱮᱱᱟᱜᱼᱟ, ᱱᱤᱛᱚᱜ ᱠᱟᱹᱢᱤ ᱫᱚ, ᱱᱤᱛᱚᱜ ᱠᱟᱹᱢᱤ ᱫᱚ ᱟᱵᱚ ᱫᱚ ᱥᱟᱹᱠᱷᱤ ᱥᱚᱵᱷᱟ ᱠᱟᱛᱮ ᱚᱱᱟ ᱵᱚᱱ ᱧᱮᱞᱟ ᱟᱨ ᱚᱱᱟ ᱵᱚᱱ ᱵᱩᱡᱟ᱾ ᱛᱚ ᱞᱟᱦᱟ ᱟᱢ ᱚᱱᱟ ᱜᱩᱨᱤᱡ ᱟᱹᱜᱩ ᱠᱟᱛᱮ ᱚᱱᱟ ᱞᱚᱴᱟ ᱫᱟᱜ ᱛᱮ ᱚᱸᱰᱮ ᱢᱟᱸᱰᱚᱨ ᱢᱮ ᱛᱚ᱾ ᱤᱧᱤᱧ ᱞᱟᱹᱭ ᱤᱫᱤᱭᱟᱢ ᱠᱟᱱᱟ, ᱢᱟᱹᱡᱷᱤ ᱦᱟᱲᱟᱢ ᱞᱟᱹᱭ ᱤᱫᱤᱭᱟᱢᱟ, ᱚᱱᱟ ᱠᱟᱹᱢᱤ ᱢᱮ᱾ ᱞᱚᱴᱟ ᱫᱟᱜ ᱧᱩ ᱠᱮᱫᱟᱢ? ᱫᱚᱦᱚᱭ ᱢᱮ᱾ ᱱᱚᱣᱟ ᱫᱟᱜ ᱢᱤᱫ ᱞᱚᱴᱟ ᱵᱷᱩᱨᱟᱹᱜ ᱠᱟᱛᱮ ᱵᱟᱱᱟᱨ ᱛᱤ ᱛᱮ ᱚᱱᱟ ᱨᱮ ᱫᱚᱲᱚᱢ ᱢᱮ᱾ ᱛᱟᱞᱟᱨᱮ᱾ ᱱᱚᱣᱟ ᱵᱟᱱᱟᱨ ᱛᱤ ᱛᱮ ᱱᱚᱝᱠᱟ ᱠᱟᱛᱮ ᱫᱚᱦᱚᱭ ᱢᱮ᱾ ᱢᱟ ᱡᱚᱦᱟᱨᱟᱢ ᱱᱟ᱾ ᱴᱷᱤᱠ᱾ ᱢᱟ ᱵᱮᱨᱮᱫ ᱢᱮ᱾ ᱚᱸᱰᱮ ᱪᱟᱞᱟᱜ ᱢᱮ᱾ ᱚᱸᱰᱮ᱾ ᱵᱟᱹᱦᱩ ᱛᱤ ᱥᱟᱵᱮ ᱢᱮ᱾ ᱟᱨ ᱢᱮᱲᱦᱮᱫ ᱥᱟᱠᱚᱢ ᱟᱨ ᱵᱟᱝ ᱵᱚᱡ ᱠᱟᱛᱮ ᱦᱟᱛᱟᱣ ᱢᱮ᱾ ᱫᱩᱲᱩᱵ ᱠᱟᱛᱮ ᱦᱟᱛᱟᱣ ᱢᱮ, ᱫᱩᱲᱩᱵ, ᱫᱩᱲᱩᱵ, ᱫᱩᱲᱩᱵ᱾ ᱜᱚᱡ ᱠᱟᱛᱮ ᱦᱟᱛᱟᱣ ᱢᱮ᱾ ᱢᱟᱹᱡᱷᱤ ᱦᱟᱲᱟᱢ ᱤᱧ ᱚᱰᱚᱨᱟᱢ ᱠᱟᱱᱟ, ᱦᱟᱛᱟᱣ ᱢᱮ ᱢᱟ᱾ ᱢᱟᱱᱮ ᱢᱚᱡᱽ ᱛᱮ ᱟᱠ ᱵᱟᱠᱟ ᱨᱮᱱᱟᱜ ᱫᱚᱨᱠᱟᱨ ᱫᱚ ᱵᱟᱹᱱᱩᱜᱼᱟ᱾ ᱟᱢ ᱫᱚ ᱴᱷᱟᱴ ᱛᱮ ᱦᱟᱛᱟᱣ ᱢᱮ᱾ ᱟᱨ ᱠᱩᱲᱤ ᱠᱚ ᱦᱮᱱᱟᱜ ᱛᱟᱢᱟ? ᱟᱪᱪᱷᱟ, ᱴᱷᱤᱠ ᱜᱮᱭᱟ᱾ ᱱᱚᱣᱟᱴᱟᱜ ᱞᱚᱴᱟ ᱫᱟᱜ ᱦᱟᱛᱟᱣ ᱢᱮ᱾ ᱟᱨ ᱞᱮᱸᱜᱟ ᱛᱤ ᱛᱮ ᱟᱨ ᱡᱚᱡᱚᱢ ᱛᱮ ᱫᱟᱜ ᱫᱚ ᱱᱚᱣᱟ ᱵᱚᱦᱚᱜ ᱨᱮᱱᱟᱜ ᱥᱤᱸᱫᱩᱨ ᱢᱮᱴᱟᱣ ᱛᱟᱢ ᱦᱟᱛᱟᱣ ᱠᱟᱛᱮ ᱩᱨᱩᱢ ᱢᱟ᱾ ᱚᱱᱟ ᱫᱚ ᱟᱢ ᱫᱚ ᱚᱛ ᱨᱮᱫᱚ ᱟᱞᱚᱢ ᱫᱚᱦᱚᱭᱟ, ᱴᱷᱮᱢᱟᱭ ᱢᱮᱭᱟ᱾ ᱦᱮᱸ, ᱞᱮᱸᱜᱟ ᱛᱤ ᱛᱮ ᱜᱷᱟᱥᱟᱣ ᱛᱟᱭ ᱢᱮ ᱟᱨ ᱡᱚᱡᱚᱢ ᱛᱤ ᱛᱮ ᱫᱟᱜ ᱫᱩᱞᱟᱢ᱾ ᱴᱷᱤᱠ, ᱚᱱᱟ ᱫᱟᱜ ᱫᱚᱦᱚᱭ ᱢᱮ᱾ ᱟᱪᱪᱷᱟ, ᱤᱧ ᱞᱟᱹᱭ ᱡᱩᱛ ᱟᱵᱮᱱ ᱠᱟᱱᱟ, ᱚᱱᱠᱟ ᱟᱵᱮᱱ ᱵᱮᱱ ᱠᱟᱹᱢᱤᱭᱟ ᱵᱟᱱᱟ ᱦᱚᱲ᱾ ᱱᱚᱣᱟ ᱥᱟᱠᱟᱢ ᱵᱟᱝ ᱦᱮᱱᱟᱜᱼᱟ? ᱱᱚᱣᱟ ᱥᱟᱠᱟᱢ ᱯᱮᱭᱟ ᱦᱮᱱᱟᱜᱼᱟ᱾ ᱱᱚᱝᱠᱟ ᱞᱟᱦᱟ ᱫᱚ ᱱᱚᱝᱠᱟ ᱜᱮᱢ ᱥᱟᱵ ᱮᱫᱟ, ᱡᱚᱠᱷᱚᱱ ᱦᱟᱸᱜ ᱚᱲᱮᱡ ᱠᱟᱛᱮ ᱢᱮᱛᱟᱣ ᱮᱱᱟ, ᱚᱸᱰᱮ ᱫᱚ ᱟᱢ ᱫᱚ ᱱᱚᱰᱮᱢ ᱥᱟᱵᱟ, ᱦᱮᱸ? ᱱᱚᱰᱮ᱾ ᱟᱨ ᱱᱚᱣᱟ ᱱᱟᱠᱷᱟ ᱟᱢᱮᱢ ᱥᱟᱵᱟ, ᱢᱳᱵᱟᱭᱤᱞ ᱵᱟᱹᱲᱤᱡᱚᱜ ᱛᱤᱧᱟᱹ᱾ ᱱᱚᱣᱟ ᱱᱟᱠᱷᱟ ᱫᱚ ᱵᱟᱹᱦᱩᱭ ᱥᱟᱵᱟ᱾ ᱴᱷᱤᱠ? ᱟᱨ ᱤᱧ ᱞᱟᱹᱭ ᱞᱟᱦᱟ ᱞᱮᱱᱠᱷᱟᱱ ᱚᱱᱠᱟ ᱟᱵᱮᱱ ᱵᱮᱱ ᱵᱟᱠᱷᱮᱲᱟ᱾ ᱱᱚᱣᱟ ᱥᱤᱸᱫᱩᱨ ᱱᱚᱰᱮ ᱛᱟᱦᱮᱱᱟ, ᱚᱸᱰᱮ ᱯᱮ ᱠᱟᱴᱟ ᱥᱤᱸᱫᱩᱨ᱾ ᱴᱷᱤᱠ ᱥᱮ? ᱛᱟᱨᱯᱚᱨᱮ ᱟᱞᱚ ᱢᱮᱛᱟ ᱵᱮᱱᱟ ᱚᱲᱮᱡ ᱵᱮᱱ, ᱚᱲᱮᱡᱟ᱾ ᱟᱨ ᱚᱱᱟ ᱚᱲᱮᱡ ᱞᱟᱦᱟᱨᱮ, ᱚᱱᱟ ᱚᱲᱮᱡ ᱞᱟᱦᱟᱨᱮ ᱩᱱᱠᱩ ᱵᱟᱠᱷᱮᱲ ᱨᱮ ᱦᱮᱱᱟᱜ, ᱚᱱᱟᱢ ᱵᱟᱠᱷᱮᱲᱟ, ᱵᱟᱱᱟ ᱦᱚᱲ ᱵᱮᱱ ᱵᱟᱠᱷᱮᱲᱟ᱾ ᱤᱧ ᱵᱟᱠᱷᱮᱲᱤᱧ ᱞᱟᱹᱭᱟ, ᱢᱟᱹᱡᱷᱤ ᱦᱟᱲᱟᱢᱮ ᱞᱟᱹᱭᱟ᱾ ᱱᱚᱰᱮ, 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 ᱛᱟᱞᱟᱭ ᱵᱮᱱ᱾ ᱢᱮᱱ ᱵᱮᱱ ᱪᱮᱫ? ᱱᱟᱛᱮ ᱠᱷᱚᱱ ᱥᱩᱨᱩᱭ ᱞᱮᱢ᱾ ᱦᱮᱸ? ᱞᱚᱴᱟ ᱫᱟᱜ ᱨᱮ, ᱚᱸᱰᱮ᱾ ᱢᱮᱱ ᱵᱮᱱ, ᱵᱳᱲ ᱢᱚᱬᱮ ᱢᱟᱹᱡᱷᱤ ᱵᱟᱵᱟ, ᱵᱳᱲ ᱢᱚᱬᱮ ᱢᱟᱹᱡᱷᱤ ᱵᱟᱵᱟ, ᱜᱩᱱᱤ ᱜᱩᱨᱤᱵ ᱛᱟᱞᱟᱨᱮ, ᱜᱩᱱᱤ ᱜᱩᱨᱤᱵ ᱛᱟᱞᱟᱨᱮ, ᱵᱮᱲᱟ ᱨᱮᱱ ᱢᱟᱹᱡᱷᱤ ᱵᱟᱵᱟ, ᱵᱮᱲᱟ ᱨᱮᱱ ᱢᱟᱹᱡᱷᱤ ᱵᱟᱵᱟ, ᱵᱮᱲᱟ ᱨᱮᱱ ᱜᱩᱱᱤ ᱜᱩᱨᱤᱵ ᱛᱟᱞᱟᱨᱮ, ᱵᱮᱲᱟ ᱨᱮᱱ ᱜᱩᱱᱤ ᱜᱩᱨᱤᱵ ᱛᱟᱞᱟᱨᱮ, ᱛᱤᱦᱤᱧ ᱟᱹᱞᱤᱧ, ᱛᱤᱦᱤᱧ ᱟᱹᱞᱤᱧ, ᱡᱩᱨᱤ ᱯᱟᱹᱨᱤ ᱥᱟᱹᱜᱟᱹᱭ, ᱡᱩᱨᱤ ᱯᱟᱹᱨᱤ ᱥᱟᱹᱜᱟᱹᱭ, ᱛᱤᱦᱤᱧ ᱞᱤᱧ ᱛᱚᱯᱟᱜ ᱮᱫᱟ, ᱛᱤᱦᱤᱧ ᱞᱤᱧ ᱛᱚᱯᱟᱜ ᱮᱫᱟ᱾ ᱱᱚᱣᱟ ᱥᱟᱨᱡᱚᱢ ᱥᱤᱸᱫᱩᱨ ᱥᱟᱠᱟᱢ᱾ ᱱᱚᱣᱟ ᱥᱟᱨᱡᱚᱢ ᱥᱤᱸᱫᱩᱨ ᱥᱟᱠᱟᱢ᱾ ᱢᱚᱬᱮ ᱦᱚᱲ ᱛᱟᱞᱟᱨᱮ᱾ ᱢᱚᱬᱮ ᱦᱚᱲ ᱛᱟᱞᱟᱨᱮ᱾ ᱟᱹᱞᱤᱧ ᱫᱚ ᱛᱚᱯᱟᱜ ᱜᱤᱰᱤ ᱠᱟᱜ ᱠᱟᱱᱟᱞᱤᱧ᱾ ᱟᱹᱞᱤᱧ ᱫᱚ ᱛᱚᱯᱟᱜ ᱜᱤᱰᱤ ᱠᱟᱜ ᱠᱟᱱᱟᱞᱤᱧ᱾ ᱟᱨ ᱛᱤᱦᱤᱧ ᱠᱷᱚᱡ ᱫᱚ᱾ ᱟᱨ ᱛᱤᱦᱤᱧ ᱠᱷᱚᱡ ᱫᱚ᱾ ᱡᱩᱨᱤᱯᱟᱹᱨᱤ ᱥᱟᱹᱜᱟᱹᱭ ᱞᱤᱧ ᱛᱚᱯᱟᱜ ᱠᱮᱫᱟ᱾ ᱡᱩᱨᱤᱯᱟᱹᱨᱤ ᱥᱟᱹᱜᱟᱹᱭ ᱞᱤᱧ ᱛᱚᱯᱟᱜ ᱠᱮᱫᱟ᱾ ᱟᱫᱚ ᱱᱤᱭᱟᱹ ᱡᱚᱱᱚᱢ ᱨᱮᱫᱚ᱾ ᱟᱨ ᱱᱤᱭᱟᱹ ᱡᱚᱱᱚᱢ ᱨᱮᱫᱚ᱾ ᱛᱤᱥ ᱦᱚᱸ ᱵᱟᱹᱞᱤᱧ ᱧᱟᱯᱟᱢ ᱨᱩᱣᱟᱹᱲᱟ᱾ ᱟᱨ ᱛᱤᱥ ᱦᱚᱸ ᱵᱟᱹᱞᱤᱧ ᱧᱟᱯᱟᱢ ᱨᱩᱣᱟᱹᱲᱟ᱾ ᱢᱟ ᱚᱸᱰᱮ ᱥᱟᱵ ᱵᱮᱱ᱾ ᱪᱮᱫ ᱞᱮᱠᱟᱧ ᱞᱟᱹᱭ ᱠᱟᱜ ᱵᱮᱱᱟ, ᱥᱟᱵ ᱵᱮᱱ᱾ ᱢᱤᱫ ᱦᱚᱲ ᱦᱟᱱᱟ ᱱᱟᱠᱷᱟ, ᱢᱤᱫ ᱦᱚᱲ ᱱᱚᱣᱟ ᱱᱟᱠᱷᱟ᱾ ᱮᱱᱟᱝ ᱨᱤᱧ ᱞᱟᱹᱭ ᱠᱟᱜ ᱵᱮᱱᱟ, ᱚᱱᱟ ᱫᱚ ᱪᱤᱠᱟ ᱵᱚᱱ ᱤᱭᱟᱹᱭᱟ? ᱟᱵᱮᱱ ᱱᱚᱣᱟ ᱥᱟᱵ ᱵᱮᱱ ᱥᱮ᱾ ᱢᱤᱫ ᱛᱤ ᱛᱮ, ᱢᱤᱫ ᱛᱤ ᱛᱮ᱾ ᱚᱠᱟ ᱞᱮᱠᱟ ᱵᱮᱱ ᱥᱟᱵ ᱫᱟᱲᱮᱭᱟᱜᱼᱟ? ᱟᱢ ᱫᱚ ᱱᱚᱣᱟ ᱱᱟᱠᱷᱟ ᱥᱟᱵ ᱢᱮ, ᱡᱚᱡᱚᱢ ᱛᱤ ᱛᱮ ᱵᱟᱹᱦᱩ ᱦᱟᱱᱟ ᱱᱟᱠᱷᱟᱭ ᱥᱟᱵᱟ᱾ ᱯᱷᱟᱸᱠᱟᱭᱮᱱ ᱛᱤᱧᱟ ᱛᱤ ᱦᱚᱸ᱾ ᱠᱮᱢᱮᱨᱟᱢᱮᱱ ᱵᱟᱹᱧ ᱵᱮᱱᱟᱣ ᱫᱟᱲᱮᱭᱟᱜᱼᱟ᱾ ᱦᱮᱸ, ᱟᱵᱮᱱ ᱫᱚ ᱞᱮᱸᱜᱟ ᱠᱟᱴᱟ ᱛᱮ ᱞᱮᱵᱮᱫ ᱫᱩᱲᱩᱵ ᱠᱟᱛᱮ ᱱᱚᱛᱮ ᱫᱚ ᱟᱫᱚ ᱟᱞᱚᱵᱮᱱ ᱠᱚᱭᱚᱜ ᱨᱩᱣᱟᱹᱲᱟ, ᱱᱚᱰᱮ ᱠᱷᱚᱱ ᱥᱤᱫᱷᱟᱹ ᱮᱠᱫᱚᱢ ᱜᱟᱹᱰᱤ ᱨᱮ ᱫᱮᱡ ᱩᱛᱟᱹᱨᱚᱜ ᱵᱮᱱ᱾ ᱱᱚᱰᱮ ᱫᱟᱜ ᱫᱩᱞ ᱦᱚᱴᱚ ᱠᱟᱜ ᱵᱮᱱ᱾ ᱯᱟᱨᱚᱢᱚᱜ ᱵᱮᱱ, ᱚᱱᱛᱮ ᱜᱮ ᱯᱟᱨᱚᱢᱚᱜ ᱵᱮᱱ᱾ ᱟᱫᱚ ᱵᱚᱰᱤ ᱥᱮᱫ ᱫᱚ ᱠᱚᱭᱚᱜ ᱫᱚ ᱵᱟᱝ᱾ ᱦᱟᱱᱛᱮ᱾ ᱟᱢ ᱫᱚ ᱚᱱᱟ ᱟᱨ ᱚᱱᱟ ᱜᱟᱭᱚ᱾ ᱚᱱᱟ ᱜᱩᱨᱤᱡ ᱛᱮ, ᱚᱱᱟ ᱜᱩᱨᱤᱡ ᱢᱮᱱᱟᱜᱼᱟ ᱥᱮ? ᱚᱱᱟ ᱫᱚ ᱫᱚᱢᱮ ᱡᱳᱨ ᱠᱚ ᱛᱷᱤᱭᱟᱹᱭ ᱛᱟᱦᱮᱸ, ᱟᱹᱰᱤ ᱡᱳᱨ ᱠᱚ ᱛᱷᱤᱭᱟᱹ ᱦᱚᱴᱚ ᱠᱟᱜ ᱛᱟᱦᱮᱸ᱾ ᱚᱸᱰᱮ ᱠᱟᱸᱥᱟ ᱞᱚᱴᱟ ᱛᱷᱤᱭᱟᱹ ᱦᱚᱸ ᱵᱟᱭ ᱫᱟᱲᱮᱭᱟᱜᱼᱟ ᱟᱹᱰᱤ ᱦᱚᱲ ᱫᱚ᱾ ᱦᱟᱹᱱᱤ ᱚᱠᱚᱭ ᱡᱚᱥᱚᱜᱼᱟ? ᱟᱫᱚ ᱚᱱᱟ ᱫᱚᱦᱚᱭ ᱠᱟᱜᱼᱟ᱾ ᱚᱱᱟ ᱫᱚ ᱫᱚᱦᱚᱭ ᱠᱟᱜᱼᱟ᱾ ᱟᱫᱚ ᱛᱤᱦᱤᱧ ᱠᱷᱚᱡ ᱫᱚ ᱥᱟᱨᱡᱚᱢ ᱥᱟᱠᱟᱢ ᱦᱮᱡ ᱠᱟᱛᱮ ᱯᱩᱨᱤᱭᱟᱹ ᱯᱚᱴᱚᱢ ᱥᱤᱸᱫᱩᱨ ᱛᱮ ᱥᱟᱠᱟᱢ ᱵᱮᱱ ᱚᱲᱮᱡ ᱠᱮᱫᱟ᱾ ᱟᱫᱚ ᱵᱟᱹᱦᱩᱣᱟᱜ ᱫᱩᱞᱟᱹᱲ ᱢᱟᱭᱟ ᱫᱚ ᱦᱤᱲᱤᱧ ᱢᱮ, ᱟᱨ ᱱᱚᱣᱟ ᱫᱚ ᱜᱟᱯᱟ ᱦᱳᱠ ᱛᱤᱦᱤᱧ ᱦᱳᱠ ᱜᱟᱰᱟ ᱫᱟᱜ ᱨᱮ ᱟᱹᱛᱩ ᱪᱟᱞᱟᱜᱼᱟ᱾ ᱴᱷᱤᱠ? ᱟᱢ ᱦᱚᱲᱟᱜ ᱫᱚ ᱵᱟᱹᱦᱩ ᱟᱹᱜᱩ ᱠᱚ, ᱟᱨ ᱱᱩᱭ ᱦᱚᱲᱟᱜ ᱚᱱᱟ ᱠᱚ ᱴᱟᱸᱜᱟ ᱠᱚ᱾ ᱦᱚᱨ ᱨᱮ ᱵᱤᱨ ᱨᱮ ᱟᱫᱚ ᱟᱞᱚᱢ ᱴᱚᱠᱟᱣᱮᱭᱟ, ᱟᱨ ᱟᱞᱚᱢ ᱮᱴᱠᱮᱴᱚᱬᱮᱭᱮᱭᱟ ᱡᱮ ᱟᱢ ᱤᱧ ᱨᱮᱱ ᱦᱚᱲ ᱠᱟᱱᱟᱢ ᱢᱮᱱᱛᱮ᱾ ᱛᱮᱦᱮᱧ ᱠᱷᱚᱡ ᱫᱚ ᱱᱚᱣᱟ ᱠᱟᱛᱷᱟ ᱫᱚ ᱟᱞᱚᱢ ᱨᱚᱲᱟ᱾ ᱵᱮᱲᱦᱟᱭ ᱪᱟᱞᱟᱜ ᱟᱢ ᱵᱚᱞᱚᱜ ᱟᱢ᱾ ᱟᱫᱚ ᱚᱱᱟᱢ ᱵᱩᱡᱽ ᱠᱮᱫᱟ? ᱟᱨ ᱚᱱᱟ ᱫᱚ ᱟᱫᱚ ᱢᱟᱹᱡᱷᱤ ᱦᱟᱲᱟᱢ ᱚᱠᱟᱭᱮᱱᱟ? ᱟᱫᱚ ᱱᱤᱛᱚᱜ ᱫᱚ ᱠᱷᱩᱱᱴᱤ ᱵᱚᱡ ᱞᱟᱹᱜᱤᱫ ᱵᱟᱱᱟᱨ ᱢᱟᱹᱡᱷᱤ ᱦᱟᱲᱟᱢ ᱮᱱᱟᱝ ᱡᱟᱦᱟᱸ ᱞᱟᱝ ᱢᱟᱹᱡᱷᱤ ᱛᱷᱟᱱ ᱞᱟᱝ ᱜᱟᱫᱟᱣ ᱞᱮᱫ, ᱚᱱᱛᱮ ᱨᱤᱱᱤᱡ ᱢᱟᱹᱡᱷᱤ ᱦᱟᱲᱟᱢ ᱵᱟᱨ ᱵᱚᱛᱚᱞ ᱟᱨ ᱱᱚᱛᱮ ᱨᱤᱱᱤᱡ ᱢᱟᱹᱡᱷᱤ ᱦᱟᱲᱟᱢ ᱵᱟᱨ ᱵᱚᱛᱚᱞ, ᱚᱱᱟ ᱠᱷᱩᱱᱴᱤ ᱞᱟᱝ ᱵᱚᱡ ᱞᱟᱹᱜᱤᱫ᱾ ᱟᱨ ᱵᱚᱡ ᱠᱟᱛᱮ ᱵᱮᱲᱟ ᱢᱟᱹᱡᱷᱤ ᱵᱟᱵᱟ ᱫᱟᱹᱦᱤ ᱮᱢ ᱠᱟᱛᱟᱭ ᱟᱨ ᱢᱚᱡᱽ ᱛᱮ ᱡᱚᱦᱟᱨ ᱡᱚᱦᱟᱨ ᱠᱟᱛᱮ ᱛᱚ ᱦᱮᱞᱳ ᱜᱟᱭᱤᱥ, ᱱᱚᱰᱮ ᱯᱮ ᱧᱮᱞ ᱫᱟᱲᱮᱭᱟᱫᱟ ᱥᱟᱱᱛᱟᱲ ᱥᱚᱢᱟᱡᱽ ᱨᱮᱭᱟᱜ ᱵᱟᱹᱦᱩ ᱪᱷᱟᱲᱟ ᱥᱮ ᱡᱟᱶᱟᱭ ᱠᱚᱲᱟ ᱵᱟᱹᱦᱩ ᱴᱷᱮᱱ ᱠᱷᱚᱱ᱾ ᱥᱟᱠᱟᱢ ᱚᱲᱮᱡ ᱱᱚᱰᱮ ᱜᱮ ᱢᱩᱪᱟᱹᱫ᱾ ᱤᱧ ᱢᱟ ᱵᱷᱤᱰᱤᱭᱳ ᱵᱟᱹᱧ ᱵᱮᱱᱟᱣ ᱮᱫᱟ᱾ ᱤᱧ ᱢᱟ ᱵᱷᱤᱰᱤᱭᱳ ᱵᱟᱹᱧ ᱵᱮᱱᱟᱣ ᱮᱫᱟ᱾